ᱦᱚᱸ, ᱵᱚᱭᱦᱟ ᱠᱚ, ᱟᱨ ᱱᱤᱭᱟᱹ ᱯᱮ ᱧᱮᱞᱮᱫ ᱠᱟᱱ ᱥᱟᱡᱟᱣ ᱥᱟᱯᱲᱟᱣ ᱡᱟᱦᱟᱸ ᱯᱮ ᱱᱟᱦᱟᱜ ᱧᱮᱞ ᱧᱟᱢᱮᱫ ᱠᱟᱱ, ᱱᱤᱭᱟᱹ ᱢᱤᱫᱴᱮᱱ ᱯᱮᱱᱰᱮᱞ ᱠᱟᱱᱟ᱾ ᱯᱮᱱᱰᱮᱞ ᱫᱚ ᱛᱮᱭᱟᱨ ᱠᱟᱱᱟ, ᱱᱚᱣᱟ ᱫᱚ ᱠᱟᱨᱟᱢ, ᱛᱮᱦᱮᱧ ᱫᱚ ᱠᱟᱨᱟᱢ ᱦᱩᱭᱩᱜᱼᱟ᱾ ᱛᱮᱦᱮᱧ ᱫᱚ ᱠᱟᱨᱟᱢ ᱦᱩᱭᱩᱜᱼᱟ, ᱟᱨ ᱱᱚᱣᱟ ᱠᱟᱨᱟᱢ ᱞᱟᱹᱜᱤᱫ ᱜᱮ ᱱᱤᱭᱟᱹ ᱯᱮᱱᱰᱮᱞ ᱥᱟᱡᱟᱣ, ᱡᱟᱦᱟᱸ ᱯᱮ ᱧᱮᱞᱮᱫ ᱠᱟᱱ ᱥᱟᱡᱟᱣ ᱥᱟᱯᱲᱟᱣ ᱟᱠᱟᱱ, ᱱᱤᱭᱟᱹ ᱯᱮ ᱧᱮᱞ ᱧᱟᱢᱮᱫ ᱠᱟᱱᱟ᱾ ᱟᱨ ᱛᱮᱦᱮᱧ ᱜᱮ ᱦᱩᱭᱩᱜᱚᱜᱼᱟ᱾ ᱟᱨ ᱛᱮᱦᱮᱧ 19 ᱡᱟᱱᱩᱣᱟᱨᱤ 2023 ᱠᱟᱱᱟ᱾ ᱟᱨ ᱱᱚᱰᱮ ᱜᱮ ᱱᱟᱦᱟᱜ ᱛᱮᱦᱮᱧ ᱟᱨ ᱜᱟᱯᱟ ᱠᱟᱨᱟᱢ ᱵᱤᱱᱛᱤ ᱦᱩᱭᱩᱜᱼᱟ᱾ ᱠᱟᱨᱟᱢ ᱵᱤᱱᱛᱤ ᱞᱟᱹᱜᱤᱫ ᱜᱮ ᱱᱤᱭᱟᱹ ᱥᱟᱡᱟᱣ ᱥᱟᱯᱲᱟᱣ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ᱾ ᱟᱨ ᱴᱷᱤᱠᱟᱹᱱᱟ ᱫᱚ ᱦᱩᱭᱱᱟ ᱯᱮ ᱚᱞ ᱠᱟᱛᱮ ᱯᱮ ᱧᱮᱞᱮᱫ ᱠᱟᱱ ᱜᱮᱭᱟ ᱯᱮ ᱴᱟᱭᱴᱮᱞ ᱨᱮᱦᱚᱸ᱾ ᱟᱫᱚ ᱮᱱᱛᱮ ᱨᱮᱦᱚᱸᱧ ᱞᱟᱹᱭ ᱠᱟᱜ ᱠᱟᱱᱟ᱾ ᱟᱨ ᱦᱚᱸᱜᱼᱚ ᱱᱚᱛᱮ ᱱᱩᱠᱩ ᱠᱷᱤᱪᱲᱤ ᱵᱮᱱᱟᱣ ᱞᱟᱹᱜᱤᱫ ᱱᱚᱛᱮ ᱨᱮ ᱱᱩᱠᱩ ᱜᱤᱫᱽᱨᱟᱹ ᱵᱟᱹᱵᱩ ᱛᱟᱠᱚ ᱠᱚ ᱫᱷᱩᱨᱟᱹᱣ ᱟᱠᱟᱱᱟ ᱠᱚ ᱱᱚᱣᱟ ᱠᱚ ᱵᱮᱱᱟᱣ ᱞᱟᱹᱜᱤᱫ, ᱟᱨ ᱠᱚᱲᱟ ᱠᱚ᱾ ᱛᱚ ᱟᱛᱳ ᱛᱟᱦᱚᱸᱧ ᱞᱟᱹᱭ ᱠᱟᱜ ᱠᱟᱹᱱᱟᱹᱧ, ᱟᱛᱳ ᱧᱩᱛᱩᱢ ᱫᱚ ᱦᱩᱭᱩᱜᱚᱜ ᱠᱟᱱᱟ ᱪᱟᱞ ᱵᱟᱜᱟᱱ ᱟᱛᱳ ᱧᱩᱛᱩᱢ, ᱛᱷᱟᱱᱟ ᱫᱚ ᱯᱩᱴᱷᱤᱭᱟ, ᱟᱨ ᱰᱤᱥᱴᱨᱤᱠᱴ ᱫᱚ ᱦᱩᱭᱱᱟ ᱠᱤᱥᱟᱱᱜᱚᱸᱡᱽ᱾ ᱛᱚ ᱛᱤᱦᱤᱧ ᱧᱤᱫᱟᱹ, ᱟᱨ ᱱᱚᱰᱮ ᱵᱟᱨ ᱧᱤᱫᱟᱹ ᱯᱨᱳᱜᱨᱟᱢ ᱨᱮᱭᱟᱜ ᱠᱟᱛᱷᱟ ᱢᱮᱱᱟᱜ ᱟᱠᱟᱫᱟ᱾ ᱟᱫᱚ ᱚᱠᱚᱭ ᱠᱚᱯᱮ ᱧᱮᱞᱮᱫ ᱠᱟᱱᱟ, ᱵᱟᱨ ᱦᱚᱲ ᱯᱮ ᱡᱚᱲᱟᱣ ᱟᱠᱟᱱᱟ, ᱟᱫᱚ ᱥᱮᱭᱟᱨ ᱯᱮ ᱰᱷᱮᱨ ᱵᱷᱤᱰᱤᱭᱳ, ᱛᱟᱠᱤ ᱤᱱᱟᱹᱠᱷᱟᱱ ᱛᱤᱦᱤᱧ ᱠᱚ ᱦᱮᱡ ᱫᱟᱲᱮᱭᱟᱜ ᱢᱟ ᱠᱟᱨᱟᱢ ᱵᱚᱸᱜᱟ ᱟᱸᱡᱚᱢ ᱞᱟᱹᱜᱤᱫ, ᱟᱨ ᱜᱟᱯᱟ ᱦᱚᱸᱠᱚ ᱦᱮᱡ ᱫᱟᱲᱮᱭᱟᱜ ᱢᱟ᱾ ᱟᱫᱚ ᱱᱚᱰᱮ ᱡᱟᱦᱟᱸ ᱠᱚ ᱱᱤᱭᱟᱹ ᱠᱟᱨᱟᱢ ᱵᱚᱸᱜᱟ ᱞᱟᱹᱜᱤᱫ ᱥᱮ ᱠᱟᱨᱟᱢ ᱞᱟᱹᱜᱤᱫ ᱡᱟᱦᱟᱸ ᱠᱚ ᱥᱟᱵ ᱥᱟᱯᱲᱟᱣ ᱟᱠᱟᱫ, ᱚᱱᱟ ᱞᱟᱹᱜᱤᱫ ᱢᱤᱫᱴᱮᱱ ᱱᱚᱜᱼᱚᱭ ᱢᱟᱥᱴᱟᱨ ᱵᱚᱱ ᱧᱟᱢ ᱠᱟᱫᱮᱭᱟ᱾ ᱟᱫᱚ ᱢᱟᱥᱴᱟᱨ ᱵᱚᱱ ᱠᱩᱞᱤ ᱠᱟᱭ ᱞᱟᱹᱜᱤᱫ᱾ ᱞᱟᱭᱤᱵᱷ ᱪᱟᱞᱟᱜ ᱠᱟᱱᱟ᱾ ᱟᱫᱚ ᱢᱟᱥᱴᱟᱨ, ᱱᱚᱰᱮ ᱪᱮᱫ ᱛᱤᱦᱤᱧ ᱜᱮ ᱦᱩᱭᱩᱜ ᱠᱟᱱᱟ ᱱᱚᱰᱮ? ᱦᱮᱸ, ᱛᱤᱦᱤᱧ ᱠᱷᱚᱡ ᱜᱮ ᱱᱚᱣᱟ ᱟᱞᱮ ᱥᱟᱞᱵᱟᱜᱟᱱ ᱟᱹᱛᱩ ᱨᱮ ᱱᱚᱣᱟ ᱠᱟᱨᱟᱢ ᱞᱮ ᱠᱩᱨᱩᱢᱩᱴᱩ ᱟᱠᱟᱫᱟ᱾ ᱫᱤᱱᱟᱹᱢ 7-8 ᱵᱟᱡᱮ ᱠᱷᱚᱡ ᱠᱟᱨᱟᱢ ᱵᱤᱱᱛᱤ ᱜᱩᱨᱩ ᱦᱮᱡ ᱟᱠᱟᱱ ᱛᱟᱞᱮᱭᱟ ᱵᱟᱞᱩᱨᱜᱷᱟᱴ ᱢᱟᱞᱫᱟ ᱡᱮᱞᱟ ᱠᱷᱚᱡ᱾ ᱟᱪᱪᱷᱟ᱾ ᱛᱚ ᱱᱩᱠᱤᱱᱟᱜ ᱡᱟᱹᱲ ᱟᱨ ᱠᱟᱹᱦᱱᱤ ᱵᱚᱱ ᱟᱸᱡᱚᱢᱟ᱾ ᱟᱵᱚ ᱦᱚᱲ ᱥᱟᱱᱛᱟᱲ ᱥᱚᱢᱟᱡᱟᱜ ᱪᱮᱫ ᱠᱟᱱᱟ? ᱵᱟᱞᱩᱨᱜᱷᱟᱴ ᱢᱟᱱᱮ ᱫᱚᱠᱠᱷᱤᱱ ᱫᱤᱱᱟᱡᱽᱯᱩᱨ ᱡᱮᱞᱟ᱾ ᱟᱵᱚ ᱦᱚᱲᱟᱜ ᱥᱟᱱᱛᱟᱲ ᱥᱚᱢᱟᱡᱽ ᱨᱮᱭᱟᱜ ᱪᱮᱫ ᱠᱟᱱᱟ ᱱᱤᱭᱚᱢ ᱠᱟᱹᱱᱩᱱ, ᱪᱮᱫ ᱠᱟᱱᱟ ᱟᱵᱚ ᱨᱮᱱ ᱵᱚᱸᱜᱟ ᱵᱩᱨᱩᱣᱟᱜ? ᱛᱤᱱᱟᱹᱜ ᱫᱤᱱ ᱦᱩᱭᱩᱜᱼᱟ? ᱢᱟᱱᱮ ᱛᱤᱱᱟᱹᱜ ᱫᱤᱱ? ᱛᱤᱦᱤᱧ ᱦᱩᱭᱩᱜᱼᱟ, ᱛᱤᱦᱤᱧ ᱜᱚᱴᱟ ᱧᱤᱫᱟᱹ, ᱜᱟᱯᱟ ᱥᱟᱨᱟᱫᱤᱱ ᱜᱮ ᱫᱚᱦᱚ ᱠᱟᱜ᱾ ᱜᱩᱨᱩ ᱵᱟᱵᱟᱭ ᱦᱮᱡ ᱟᱠᱟᱱᱟ ᱪᱮ? ᱜᱩᱨᱩ ᱵᱟᱵᱟᱭ ᱦᱮᱡ ᱟᱠᱟᱱᱟ᱾ ᱚᱠᱟᱨᱮ ᱦᱮᱱᱟᱭᱟ? ᱜᱩᱨᱩ ᱵᱟᱵᱟ ᱫᱚ ᱱᱤᱛᱚᱜ ᱫᱚ ᱰᱮᱨᱟ ᱞᱮ ᱫᱚᱦᱚ ᱟᱠᱟᱫᱮᱭᱟ᱾ ᱚᱠᱟ, ᱛᱤᱱᱟᱹᱜ ᱥᱟᱺᱜᱤᱧ ᱨᱮ? ᱦᱟᱱᱟ ᱛᱷᱚᱲᱟ ᱫᱟᱹᱠᱷᱤᱱ ᱢᱩᱪᱟᱹᱫ ᱥᱮᱫ ᱨᱮ᱾ ᱦᱮᱸ, ᱫᱟᱹᱠᱷᱤᱱ ᱢᱩᱪᱟᱹᱫ ᱥᱮᱫ ᱨᱮ᱾ ᱟᱫᱚ ᱫᱟᱹᱠᱷᱤᱱ ᱢᱩᱪᱟᱹᱫ ᱢᱮᱱᱛᱮ ᱟᱹᱰᱤ ᱥᱟᱺᱜᱤᱧ ᱜᱮᱭᱟ᱾ ᱟᱫᱚ ᱯᱮ ᱧᱮᱞᱮᱫ ᱠᱟᱱᱟ ᱱᱚᱜᱼᱚᱭ ᱱᱟᱦᱟᱜ ᱱᱮᱜᱼᱮ ᱱᱤᱭᱟᱹ ᱯᱮᱱᱰᱮᱞ ᱪᱟᱞᱟᱜ ᱠᱟᱱᱟ᱾ ᱟᱫᱚ ᱱᱚᱣᱟ ᱜᱮ ᱤᱧᱟᱹᱜ ᱨᱤᱠᱩᱭᱮᱥᱴ ᱛᱟᱦᱮᱱᱟ ᱡᱮ ᱰᱷᱮᱨ ᱠᱷᱚᱱ ᱰᱷᱮᱨ ᱟᱯᱮ ᱥᱮᱭᱟᱨ ᱛᱟᱵᱚ ᱯᱮ, ᱛᱟᱠᱤ ᱱᱚᱣᱟ ᱥᱟᱞᱵᱟᱜᱟᱱ ᱟᱛᱳ ᱨᱮᱠᱚ ᱦᱮᱡ ᱫᱟᱲᱮᱭᱟᱜ ᱢᱟ᱾ ᱟᱨ ᱱᱤᱭᱟᱹ ᱠᱟᱨᱟᱢ ᱡᱟᱦᱟᱸ ᱵᱚᱸᱜᱟ ᱠᱟᱱᱟ, ᱠᱟᱨᱟᱢ ᱵᱚᱸᱜᱟ ᱥᱮ ᱠᱟᱨᱟᱢ ᱵᱤᱱᱛᱤ ᱡᱟᱦᱟᱸ ᱵᱚᱱ ᱢᱮᱱᱟ ᱵᱚᱱ, ᱱᱚᱣᱟ ᱠᱚ ᱧᱮᱞ ᱫᱟᱲᱮᱭᱟᱜ ᱢᱟ᱾ ᱚᱱᱟᱛᱮ ᱡᱚᱛᱚ ᱦᱚᱲ ᱜᱮ ᱥᱮᱭᱟᱨ ᱟᱠᱚ ᱯᱮ᱾ ᱟᱨ ᱤᱱᱟᱹ ᱠᱷᱟᱱ ᱠᱚ ᱦᱮᱡ ᱠᱟᱛᱮ ᱠᱚ ᱧᱮᱞ ᱫᱟᱲᱮᱭᱟᱜᱼᱟ᱾ ᱟᱨ ᱧᱤᱫᱟᱹ ᱦᱚᱸᱵᱚᱱ ᱧᱮᱞᱟ ᱞᱟᱭᱤᱵᱷ ᱦᱟᱸᱜ ᱱᱚᱝᱠᱟ᱾ ᱚᱱᱟ ᱞᱟᱹᱜᱤᱫ ᱛᱮ ᱛᱮᱦᱮᱧ ᱥᱮᱭᱟᱨ ᱟᱠᱚ ᱛᱟᱵᱚᱱ ᱯᱮ, ᱦᱮᱸ᱾ ᱟᱫᱚ ᱟᱵᱚᱨᱮᱱ ᱢᱤᱫᱴᱮᱱ ᱱᱩᱭ ᱜᱚᱢᱠᱮ ᱦᱮᱡ ᱟᱠᱟᱱᱟᱭ ᱤᱭᱟᱹ ᱠᱷᱚᱱ, ᱵᱟᱸᱥᱵᱟᱲᱤ ᱥᱮᱫ ᱠᱷᱚᱱ᱾ ᱟᱫᱚ ᱱᱩᱭ ᱵᱚᱱ ᱠᱩᱞᱤ ᱠᱟᱭ ᱞᱮᱜᱮ᱾ ᱟᱫᱚ ᱜᱚᱢᱠᱮ, ᱟᱢ ᱛᱮᱦᱮᱧ ᱮᱢ ᱦᱮᱡ ᱮᱱ ᱛᱟᱵᱚᱱᱟ ᱥᱮ ᱥᱮᱛᱟᱜ ᱨᱮ? ᱦᱮᱸ, ᱛᱮᱦᱮᱧ ᱥᱮᱛᱟᱜ ᱨᱮ ᱥᱚᱦᱚᱨ ᱥᱮᱴᱮᱨ ᱟᱠᱟᱱᱟ ᱱᱤᱭᱟᱹ ᱥᱟᱞᱵᱟᱜᱟᱱ ᱟᱛᱳ ᱨᱮ, ᱡᱟᱦᱟᱸ ᱫᱚ ᱠᱟᱨᱟᱢ ᱵᱤᱱᱛᱤ ᱚᱱᱩᱥᱴᱷᱟᱱ ᱠᱚ ᱫᱚᱦᱚ ᱟᱠᱟᱫᱟ᱾ ᱟᱫᱚ ᱜᱩᱨᱩ ᱵᱟᱵᱟ ᱛᱟᱠᱚ ᱥᱮᱫ ᱯᱟᱦᱴᱟ ᱠᱷᱚᱱ ᱜᱮ ᱵᱟᱲᱟᱭ ᱦᱚᱪᱚ ᱦᱩᱭ ᱟᱠᱟᱱᱟ᱾ ᱚᱱᱟ ᱠᱚ ᱵᱟᱲᱟᱭ ᱦᱚᱪᱚ ᱠᱤᱫᱤᱧᱟ ᱡᱮ ᱟᱞᱮ ᱞᱮ ᱥᱮᱴᱮᱨᱚᱜ ᱠᱟᱱᱟ ᱱᱚᱰᱮ᱾ ᱛᱚ ᱚᱱᱟ ᱤᱭᱟᱹᱛᱮ ᱩᱱᱠᱩ ᱠᱚ ᱯᱷᱳᱱ ᱟᱹᱫᱤᱧᱟ, ᱟᱫᱚ ᱚᱱᱟᱛᱮ ᱥᱮᱛᱟᱜ ᱨᱮᱧ ᱦᱮᱡ ᱟᱠᱟᱱᱟ᱾ ᱟᱫᱚ ᱱᱤᱛ ᱦᱟᱹᱵᱤᱡ ᱛᱮ ᱟᱹᱣᱨᱤ ᱥᱩᱨᱩᱜᱼᱟ, ᱠᱮᱵᱚᱞ ᱥᱟᱵ ᱥᱟᱯᱲᱟᱣ ᱪᱟᱞᱟᱜ ᱠᱟᱱᱟ᱾ ᱢᱚᱴᱟᱢᱩᱴᱤ 12ᱴᱟ 1ᱴᱟ ᱠᱷᱚᱱ ᱠᱟᱹᱢᱤ ᱦᱚᱨᱟ ᱪᱟᱞᱟᱜᱼᱟ, ᱫᱟᱨᱟᱢ ᱟᱹᱜᱩ ᱠᱚ ᱦᱩᱭᱩᱜᱼᱟ ᱜᱩᱨᱩ ᱵᱟᱵᱟ ᱠᱚ᱾ ᱟᱫᱚ ᱦᱟᱸᱜ ᱫᱷᱤᱱᱟᱹᱝ ᱧᱤᱫᱟᱹ 7, 8ᱴᱟ ᱠᱷᱚᱱ᱾ ᱟᱪᱪᱷᱟ ᱢᱟᱥᱴᱟᱨ, ᱠᱟᱨᱟᱢ ᱰᱟᱹᱨ ᱠᱚᱫᱚ ᱯᱮ ᱟᱹᱜᱩ ᱵᱟᱲᱟ ᱠᱮᱜᱼᱟ ᱪᱮ? ᱠᱟᱨᱟᱢ ᱰᱟᱹᱨ ᱥᱮᱛᱟᱜ ᱨᱮᱞᱮ ᱟᱹᱜᱩ ᱠᱟᱛᱮ ᱮᱠᱫᱚᱢ ᱡᱟᱭᱜᱟ ᱢᱚᱛᱚ ᱞᱮ ᱵᱟᱹᱭᱥᱟᱹᱣ ᱴᱷᱤᱠ ᱠᱟᱫᱟ᱾ ᱱᱤᱛᱚᱝ ᱫᱚ ᱜᱩᱨᱩ ᱵᱟᱵᱟ ᱚᱱᱟ ᱞᱮ ᱫᱟᱨᱟᱢᱮᱭᱟ, ᱫᱟᱨᱟᱢ ᱠᱟᱛᱮ ᱚᱱᱟ ᱠᱟᱨᱟᱢ ᱰᱟᱹᱨ ᱠᱚᱞᱮ ᱫᱟᱨᱟᱢ ᱟᱹᱜᱩᱭᱟ᱾ ᱟᱪᱪᱷᱟ, ᱟᱪᱪᱷᱟ᱾ ᱤᱱᱠᱟ ᱠᱟᱛᱮ ᱟᱞᱮᱭᱟᱜ ᱠᱟᱹᱢᱤ ᱠᱚ ᱦᱩᱭᱩᱜᱼᱟ, ᱛᱟᱨᱯᱚᱨᱮ ᱫᱷᱤᱱᱟᱹᱱ ᱥᱮᱫ ᱚᱱᱟ ᱠᱟᱨᱟᱢ ᱵᱤᱱᱛᱤ ᱫᱚ ᱥᱩᱨᱩᱜᱼᱟ᱾ ᱟᱪᱪᱷᱟ᱾ ᱢᱟ ᱱᱚᱜᱼᱚᱭ ᱯᱮ ᱧᱮᱞᱮᱫ ᱠᱟᱱ ᱜᱮᱭᱟ ᱯᱮ, ᱠᱟᱨᱟᱢ ᱰᱟᱹᱨ ᱠᱚᱦᱚᱸ ᱠᱚ ᱟᱹᱜᱩ ᱴᱷᱤᱠ ᱠᱟᱜᱼᱟ ᱠᱚ ᱱᱟᱦᱟᱜ, ᱡᱚᱛᱚ ᱜᱮ ᱥᱟᱵ ᱥᱟᱯᱲᱟᱣ ᱴᱷᱤᱠ ᱠᱟᱱᱟ᱾ ᱟᱫᱚ ᱱᱤᱛᱚᱜ ᱱᱟᱦᱟᱜ ᱜᱩᱨᱩ ᱵᱟᱵᱟ ᱠᱚ ᱦᱮᱡ ᱴᱷᱤᱠ ᱟᱠᱟᱱᱟ ᱠᱚ᱾ ᱟᱫᱚ ᱡᱟ ᱠᱟᱹᱢᱤ ᱦᱚᱨᱟ ᱢᱮᱱᱟᱜᱼᱟ, ᱮᱦᱚᱵ ᱟᱠᱟᱜᱼᱟ ᱠᱚ᱾ ᱛᱚᱵᱮ ᱚᱠᱚᱭ ᱠᱚ ᱱᱚᱣᱟ ᱵᱤᱱᱛᱤ ᱟᱸᱡᱚᱢ ᱢᱚᱱᱮᱭᱟᱜ ᱯᱮᱭᱟ, ᱟᱯᱮ ᱯᱮ ᱡᱟᱹᱨᱩᱲ ᱯᱮ ᱦᱤᱡᱩᱜᱼᱟ᱾ ᱥᱟᱞ ᱵᱟᱜᱟᱱ ᱟᱹᱛᱩ ᱧᱩᱛᱩᱢ, ᱯᱩᱴᱷᱤᱭᱟ ᱛᱷᱟᱱᱟ, ᱠᱤᱥᱟᱱᱜᱚᱸᱡᱽ ᱰᱤᱥᱴᱨᱤᱠᱴ, ᱵᱤᱦᱟᱨ ᱨᱮ᱾ ᱟᱨ ᱡᱩᱫᱤ ᱱᱟᱦᱟᱜ ᱟᱨᱦᱚᱸ ᱵᱮᱥ ᱧᱚᱜ ᱛᱮ ᱵᱩᱡᱷᱟᱹᱣ ᱯᱮ ᱢᱮᱱᱟ, ᱛᱟᱦᱚᱞᱮ ᱠᱷᱟᱱ ᱤᱥᱞᱟᱢᱯᱩᱨ ᱡᱟᱦᱟᱸ ᱠᱟᱱᱟ, ᱵᱟᱝᱜᱟᱞ ᱠᱟᱱᱟ ᱤᱥᱞᱟᱢᱯᱩᱨ ᱫᱚ, ᱤᱥᱞᱟᱢᱯᱩᱨ ᱨᱮ ᱯᱷᱮᱰ ᱠᱟᱛᱮ ᱚᱸᱰᱮ ᱢᱟᱨᱮ ᱵᱟᱥ ᱥᱴᱮᱱᱰ ᱠᱚ ᱢᱮᱛᱟᱜᱼᱟ᱾ ᱢᱟᱨᱮ ᱵᱟᱥ ᱥᱴᱮᱱᱰ ᱨᱮ ᱦᱮᱡ ᱠᱟᱛᱮ ᱵᱟᱨᱭᱟ ᱵᱟᱥ ᱥᱴᱮᱱᱰ ᱢᱮᱱᱟᱜᱼᱟ ᱤᱥᱞᱟᱢᱯᱩᱨ ᱨᱮ, ᱢᱤᱫᱴᱮᱱ ᱱᱤᱭᱩ ᱵᱟᱥ ᱥᱴᱮᱱᱰ, ᱡᱟᱦᱟᱸ ᱫᱚ ᱴᱟᱨᱢᱤᱱᱟᱥ ᱠᱚ ᱢᱮᱛᱟᱜ ᱠᱟᱱᱟ, ᱟᱨ ᱢᱟᱨᱮ ᱵᱟᱥ ᱥᱴᱮᱱᱰ, ᱡᱟᱦᱟᱸ ᱫᱚ ᱚᱱᱟ ᱢᱟᱨᱮ ᱵᱟᱥ ᱥᱴᱮᱱᱰ ᱜᱮᱠᱚ ᱢᱮᱛᱟᱜᱼᱟ᱾ ᱚᱸᱰᱮ ᱦᱮᱡ ᱠᱟᱛᱮ ᱴᱳᱴᱳ ᱵᱟᱞᱟ ᱠᱚ ᱢᱮᱛᱟ ᱠᱚ ᱠᱷᱟᱡ ᱴᱤᱯᱤ ᱡᱷᱟᱹᱲᱤ ᱥᱟᱞ ᱵᱟᱜᱟᱱ ᱞᱮ ᱪᱟᱞᱟᱜᱼᱟ᱾ ᱮᱠᱪᱩᱭᱮᱞᱤ ᱴᱤᱯᱤ ᱡᱷᱟᱹᱲᱤ ᱫᱚ ᱨᱳᱰ ᱪᱮᱛᱟᱱ ᱨᱮ ᱢᱮᱱᱟᱜᱼᱟ, ᱟᱨ ᱥᱟᱞ ᱵᱟᱜᱟᱱ ᱦᱚᱸ ᱨᱳᱰ ᱪᱮᱛᱟᱱ ᱨᱮᱜᱮ ᱢᱮᱱᱟᱜᱼᱟ᱾ ᱯᱮ ᱧᱮᱞ ᱧᱟᱢᱮᱫ ᱠᱟᱱᱟ, ᱱᱚᱜᱼᱚ ᱱᱚᱣᱟ, ᱦᱮᱸ, ᱱᱤᱭᱟᱹ ᱰᱟᱦᱟᱨ ᱠᱟᱱᱟ᱾ ᱴᱤᱯᱤ ᱡᱷᱟᱹᱲᱤ ᱫᱚ ᱱᱤᱭᱟᱹ ᱰᱟᱦᱟᱨ ᱛᱮᱜᱮ ᱠᱚ ᱪᱟᱞᱟᱜᱼᱟ, ᱟᱨ ᱯᱮ ᱦᱮᱡ ᱫᱟᱲᱮᱭᱟᱜᱼᱟ ᱱᱚᱰᱮ᱾ ᱦᱮᱸ, ᱟᱨ ᱵᱤᱱᱛᱤ ᱟᱸᱡᱚᱢ ᱞᱟᱹᱜᱤᱫ ᱛᱮᱦᱮᱧ ᱧᱤᱫᱟᱹ ᱟᱨ ᱜᱟᱯᱟ ᱧᱤᱫᱟᱹ ᱦᱩᱭᱩᱜᱚᱜᱼᱟ, ᱵᱟᱨ ᱧᱤᱫᱟᱹ ᱦᱩᱭᱩᱜᱚᱜᱼᱟ᱾ ᱢᱟ ᱮᱱᱠᱷᱟᱱ ᱚᱠᱚᱭ ᱠᱚᱯᱮ ᱛᱟᱦᱮᱸ ᱠᱟᱱᱟ, ᱟᱯᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱤᱱᱟᱹ ᱠᱷᱟᱱ ᱠᱚ ᱦᱮᱡ ᱫᱟᱲᱮᱭᱟᱜᱼᱟ ᱟᱨᱦᱚᱸ᱾ ᱦᱮᱸ?